ᱢᱟᱨᱟᱢ ᱥᱟᱢᱟᱭᱚ ᱨᱮ ᱫᱷᱟᱨᱚᱛᱤ ᱨᱮ ᱡᱟᱦᱟᱱ ᱦᱚᱲ ᱵᱟᱹᱱᱩᱲ ᱛᱟᱦᱮᱸ ᱠᱟᱱᱟ᱾ ᱥᱟᱹᱨᱤ ᱥᱟᱹᱨᱤ ᱵᱤᱨ, ᱜᱟᱰᱟ ᱟᱨ ᱵᱩᱨᱩ ᱜᱮ ᱛᱟᱦᱮᱸ ᱠᱟᱱᱟ᱾ ᱛᱚᱵᱮ ᱴᱷᱟᱹᱠᱩᱨ ᱡᱤᱣ ᱡᱚᱛᱚ ᱟᱞᱚ ᱥᱟᱶ ᱚᱛᱟᱨ ᱮᱱᱟᱭ᱾ ᱴᱷᱟᱹᱠᱩᱨ ᱡᱤᱣ ᱯᱤᱞᱪᱩ ᱦᱟᱨᱟᱢ ᱟᱨ ᱯᱤᱞᱪᱩ ᱵᱩᱲᱤ ᱠᱮ ᱥᱤᱨᱡᱟᱹᱣ ᱠᱮᱫᱟᱭ᱾ ᱩᱱᱠᱤᱱ ᱵᱤᱨ ᱨᱮ ᱥᱩᱠ ᱛᱮ ᱛᱟᱦᱮᱸ ᱠᱟᱱ ᱠᱤᱱᱟ ᱪᱮᱬᱮ, ᱡᱟᱦᱟᱸᱛᱩ ᱟᱴ ᱫᱟᱨᱮ ᱥᱟᱶ ᱥᱟᱱᱟᱢ ᱢᱮᱱᱟᱜ ᱛᱟᱦᱮᱸ ᱠᱟᱱᱟ᱾ ᱯᱤᱞᱪᱩ ᱦᱟᱨᱟᱢ ᱟᱨ ᱯᱤᱞᱪᱩ ᱵᱩᱲᱤ ᱯᱨᱚᱠᱨᱤᱛᱤ ᱟᱨ ᱡᱟᱱᱛᱩ ᱠᱚ ᱵᱷᱟᱞ ᱯᱟᱣᱟ ᱛᱟᱦᱮᱸ ᱠᱟᱱᱟ᱾ ᱫᱷᱤᱨᱮ ᱫᱷᱤᱨᱮ ᱩᱱᱠᱩ ᱪᱟᱥᱵᱟᱥ ᱥᱮᱪᱮᱫ ᱮᱱᱟ ᱠᱚ᱾ ᱩᱱᱠᱩ ᱫᱟᱨᱮ ᱟᱴ ᱥᱟᱠᱟᱢ ᱥᱟᱶ ᱥᱩᱱᱫᱚᱨ ᱚᱲᱟᱜ ᱛᱮᱭᱟᱨ ᱠᱮᱫᱟ ᱠᱚ᱾ ᱱᱤᱫᱟᱨᱮ ᱩᱱᱠᱩ ᱥᱮᱨᱮᱧ ᱟᱨ ᱛᱷᱩᱛᱠᱟᱹ ᱮᱫᱟ ᱠᱚ᱾ ᱥᱟᱱᱛᱟᱲᱤ ᱠᱩᱞᱛᱤ ᱨᱮ ᱥᱩᱠ ᱢᱮᱱᱟᱜ ᱛᱟᱦᱮᱸ ᱠᱟᱱᱟ᱾ ᱢᱤᱫ ᱫᱤᱱ ᱢᱟᱨᱟᱝ ᱫᱟ ᱮᱞ ᱮᱱᱟ᱾ ᱥᱟᱹᱨᱤ ᱡᱟᱭᱜᱟ ᱫᱟ ᱛᱮ ᱯᱮᱨᱮᱡ ᱮᱱᱟ᱾ ᱯᱤᱞᱪᱩ ᱦᱟᱨᱟᱢ ᱟᱨ ᱯᱤᱞᱪᱩ ᱵᱩᱲᱤ ᱢᱟᱨᱟᱝ ᱵᱩᱨᱩ ᱨᱮ ᱪᱟᱲᱦᱟᱣ ᱮᱱᱟ ᱠᱤᱱᱟ ᱟᱨ ᱡᱤᱭᱚᱱ ᱵᱟᱧᱪᱟᱣ ᱠᱮᱫᱟ ᱠᱤᱱᱟ᱾ ᱫᱟ ᱛᱟᱭᱚᱢ ᱛᱮ ᱫᱷᱟᱹᱨᱛᱤ ᱟᱨᱮ ᱦᱟᱹᱨᱭᱟᱹᱲ ᱮᱱᱟ᱾ ᱩᱱᱠᱩ ᱱᱟᱣᱟ ᱡᱤᱭᱚᱱ ᱮᱦᱚᱵ ᱠᱮᱫᱟ ᱠᱚ᱾ ᱩᱱᱠᱩ ᱨᱮᱱ ᱵᱟᱪᱪᱟ ᱠᱚ ᱠᱷᱚᱱ ᱥᱟᱱᱛᱟᱲ ᱥᱚᱢᱟᱡᱽ ᱮᱦᱚᱵ ᱮᱱᱟ᱾ ᱥᱟᱱᱛᱟᱲ ᱦᱚᱲ ᱯᱤᱞᱪᱩ ᱦᱟᱨᱟᱢ ᱟᱨ ᱯᱤᱞᱪᱩ ᱵᱩᱲᱤ ᱠᱮ ᱟᱯᱱᱟᱨ ᱯᱩᱨᱠᱷᱟ ᱢᱮᱱᱛᱮ ᱥᱟᱢᱢᱟᱱ ᱮᱢᱚᱜ ᱠᱚᱣᱟ᱾